ᱚᱞ ᱨᱮ ᱵᱟᱯᱮ ᱥᱮᱴ ᱮᱫᱟ, ᱩᱱᱠᱩ ᱠᱚᱴᱷᱮᱱ ᱫᱚ ᱟᱨᱫᱟᱥ, ᱟᱯᱮ ᱫᱚ ᱢᱟ ᱚᱱᱟ ᱤᱭᱩᱴᱩᱵᱽ ᱪᱮᱱᱮᱞ ᱥᱟᱵᱥᱠᱨᱟᱭᱤᱵ ᱯᱚᱨ ᱡᱚᱡᱚᱢ ᱥᱮᱫ ᱨᱮ ᱦᱟᱸᱜ ᱡᱮᱴᱟ ᱚᱱᱟ ᱵᱮᱞ ᱵᱟᱴᱚᱱ ᱛᱟᱦᱮᱱ, ᱚᱱᱟ ᱫᱚ ᱞᱟᱛᱟᱨ ᱥᱮᱫ ᱵᱟᱝ ᱥᱮᱴ ᱠᱟᱛᱮ ᱪᱮᱛᱟᱱ ᱥᱮᱫ ᱚᱞ ᱨᱮᱯᱮ ᱥᱮᱴᱟ᱾ ᱛᱟᱦᱚᱞᱮ ᱱᱳᱴᱤᱯᱷᱤᱠᱮᱥᱚᱱ ᱛᱟᱭᱚᱢ ᱫᱟᱨᱟᱢ ᱵᱷᱤᱰᱤᱭᱳ, ᱚᱠᱟ ᱠᱚ ᱵᱷᱤᱰᱤᱭᱳ ᱢᱚᱡᱽ ᱢᱚᱡᱽ ᱵᱷᱤᱰᱤᱭᱳᱧ ᱟᱯᱞᱳᱰᱟ, ᱟᱯᱞᱳᱰ ᱥᱟᱶᱛᱮ ᱟᱯᱮ ᱯᱮ ᱚᱱᱟ ᱵᱷᱤᱰᱤᱭᱳ ᱯᱮ ᱧᱮᱞ ᱫᱟᱲᱮᱭᱟᱜᱼᱟ ᱡᱚᱛᱚ ᱠᱷᱚᱱ ᱞᱟᱦᱟ ᱨᱮ᱾ ᱟᱭᱢᱟ ᱦᱚᱲ ᱟᱭᱢᱟ ᱨᱚᱠᱚᱢ ᱯᱮ ᱠᱚᱢᱮᱱᱴ ᱫᱟ ᱟᱨ ᱟᱭᱢᱟ ᱯᱮ ᱠᱚᱢᱮᱱᱴ ᱫᱟ᱾ ᱟᱫᱚ ᱠᱚᱢᱮᱱᱴ ᱞᱟᱹᱜᱤᱫ ᱛᱮᱦᱚᱸ ᱟᱭᱢᱟ ᱟᱭᱢᱟ ᱥᱟᱨᱦᱟᱣ᱾ ᱟᱨ ᱫᱮᱞᱟ ᱛᱤᱦᱤᱧ ᱫᱚ ᱚᱱᱟ ᱵᱷᱤᱰᱤᱭᱳ ᱨᱮᱱᱟᱜ ᱠᱚᱢᱮᱱᱴ ᱜᱮ, ᱟᱭᱢᱟ ᱠᱚᱢᱮᱱᱴ ᱰᱷᱮᱨ ᱠᱟᱱᱟ, ᱟᱫᱚ ᱡᱚᱛᱚ ᱦᱚᱲ ᱦᱟᱸᱜ ᱵᱟᱹᱧ ᱨᱤᱯᱞᱟᱭ ᱫᱟᱲᱮᱭᱟᱯᱮ ᱠᱟᱱᱟ᱾ ᱠᱤᱪᱷᱩ ᱫᱚ ᱢᱚᱡᱽ ᱢᱚᱡᱽ ᱠᱚᱢᱮᱱᱴ ᱦᱮᱱᱟᱜ ᱠᱟᱫᱟ ᱟᱨ ᱠᱤᱪᱷᱩ ᱫᱚ ᱦᱟᱸᱜ ᱤᱜᱱᱳᱨ ᱟᱹᱧ᱾ ᱟᱫᱚ ᱤᱜᱱᱳᱨ ᱞᱮᱠᱟᱱ ᱤᱭᱟᱹ ᱠᱚᱢᱮᱱᱴ ᱠᱟᱱ ᱛᱤᱧ ᱤᱜᱱᱳᱨᱟ᱾ ᱟᱫᱚ ᱦᱟᱸᱜ ᱚᱱᱟ ᱵᱷᱤᱰᱤᱭᱳ ᱨᱮᱱᱟᱜ ᱠᱚᱢᱮᱱᱴ ᱫᱚᱧ ᱯᱟᱲᱦᱟᱣ ᱛᱟᱵᱚᱱᱟ᱾ ᱯᱟᱹᱦᱤᱞ ᱨᱮ ᱠᱚᱢᱮᱱᱴ ᱠᱟᱫᱟ ᱥᱚᱨᱮᱱ ᱮᱱᱴᱟᱨᱯᱨᱟᱭᱤᱡᱽ, ᱟᱹᱰᱤ ᱵᱮᱥ᱾ ᱟᱫᱚ ᱟᱭᱢᱟ ᱟᱭᱢᱟ ᱥᱟᱨᱦᱟᱣ ᱥᱚᱨᱮᱱ ᱮᱱᱴᱟᱨᱯᱨᱟᱭᱤᱡᱽ ᱵᱟᱹᱵᱩ, ᱟᱢ ᱟᱹᱰᱤ ᱢᱚᱡᱽ ᱮᱢ ᱠᱚᱢᱮᱱᱴ ᱠᱟᱫᱟ, ᱚᱱᱟ ᱵᱟᱠᱷᱨᱟ ᱥᱟᱭ ᱥᱟᱭ ᱥᱟᱨᱦᱟᱣ᱾ ᱱᱚᱝᱠᱟ ᱜᱮ ᱵᱷᱤᱰᱤᱭᱳ ᱨᱮᱢ ᱠᱚᱢᱮᱱᱴ ᱤᱫᱤ ᱞᱮᱠᱷᱟᱡ ᱟᱨᱦᱚᱸ ᱟᱹᱰᱤ ᱱᱟᱯᱟᱭ ᱵᱩᱡᱷᱟᱹᱜᱼᱟ ᱡᱮ ᱵᱷᱤᱰᱤᱭᱳ ᱴᱷᱤᱠ ᱴᱷᱟᱠ ᱦᱩᱭᱩᱜ ᱠᱟᱱᱟ ᱥᱮ ᱵᱟᱝ᱾ ᱛᱟᱨᱯᱚᱨᱮ ᱫᱚᱭ ᱠᱚᱢᱮᱱᱴ ᱠᱟᱫᱟ ᱥᱚᱨᱮᱱ ᱤᱯᱤᱞ ᱚᱯᱷᱤᱥᱤᱭᱟᱞ᱾ ᱥᱚᱨᱮᱱ ᱤᱯᱤᱞ ᱚᱯᱷᱤᱥᱤᱭᱟᱞ ᱜᱚᱢᱠᱮ, ᱢᱟᱱᱚᱛᱟᱹᱱᱤ ᱥᱮ ᱢᱟᱱᱚᱛᱟᱱ ᱡᱟᱦᱟᱸᱭ ᱜᱮ, ᱟᱵᱮᱱ ᱦᱚᱸ ᱟᱹᱰᱤ ᱵᱮᱥ ᱵᱮᱱ ᱠᱚᱢᱮᱱᱴ ᱠᱟᱫᱟ, ᱟᱵᱮᱱ ᱟᱭᱢᱟ ᱟᱭᱢᱟ ᱥᱟᱨᱦᱟᱣ᱾ ᱤᱱᱟᱹ ᱛᱟᱭᱚᱢ ᱫᱚᱭ ᱠᱚᱢᱮᱱᱴ ᱠᱟᱫᱟ ᱵᱟᱹᱵᱩᱞᱟᱞ ᱢᱟᱨᱰᱤ᱾ ᱵᱟᱹᱵᱩᱞᱟᱞ ᱢᱟᱨᱰᱤ ᱜᱚᱢᱠᱮ, ᱟᱵᱮᱱ ᱦᱚᱸ ᱟᱭᱢᱟ ᱟᱭᱢᱟ ᱥᱟᱨᱦᱟᱣ᱾ ᱛᱟᱨᱯᱚᱨ ᱫᱚᱭ ᱠᱚᱢᱮᱱᱴ ᱠᱟᱫᱟ ᱢᱚᱱᱳᱡᱽ ᱦᱮᱢᱵᱨᱚᱢ᱾ ᱢᱚᱱᱳᱡᱽ ᱵᱟᱹᱵᱩ, ᱟᱢ ᱦᱚᱸ ᱟᱭᱢᱟ ᱟᱭᱢᱟ ᱥᱟᱨᱦᱟᱣ᱾ ᱱᱚᱝᱠᱟ ᱜᱮ ᱛᱟᱭᱚᱢ ᱫᱟᱨᱟᱢ ᱵᱷᱤᱰᱤᱭᱳ ᱪᱮᱫ ᱞᱮᱠᱟ ᱦᱩᱭᱩᱜ ᱠᱟᱱᱟ, ᱚᱱᱟ ᱠᱚᱢᱮᱱᱴ ᱢᱮ᱾ ᱛᱟᱨᱯᱚᱨ ᱫᱚᱭ ᱠᱚᱢᱮᱱᱴ ᱠᱟᱫᱟ ᱵᱤᱡᱮᱱᱫᱨᱚ ᱠᱩᱢᱟᱨ ᱢᱟᱨᱟᱱᱰᱤ᱾ ᱵᱤᱡᱮᱱᱫᱨᱚ ᱠᱩᱢᱟᱨ ᱢᱟᱨᱟᱱᱰᱤ ᱜᱚᱢᱠᱮ, ᱟᱢ ᱦᱚᱸ ᱟᱭᱢᱟ ᱟᱭᱢᱟ ᱥᱟᱨᱦᱟᱣ᱾ ᱟᱨ ᱛᱟᱨᱯᱚᱨ ᱫᱚᱭ ᱠᱚᱢᱮᱱᱴ ᱠᱟᱫᱟ ᱥᱩᱱᱤᱞ ᱢᱩᱨᱢᱩ᱾ ᱥᱩᱱᱤᱞ ᱢᱩᱨᱢᱩ ᱜᱚᱢᱠᱮ, ᱟᱢ ᱦᱚᱸ ᱱᱤᱭᱟᱹ ᱵᱷᱤᱰᱤᱭᱳ ᱨᱮ ᱟᱹᱰᱤ ᱱᱟᱯᱟᱭᱮᱢ ᱠᱚᱢᱮᱱᱴ ᱠᱟᱫᱟ᱾ ᱚᱱᱟᱛᱮ ᱟᱢ ᱦᱚᱸ ᱟᱭᱢᱟ ᱟᱭᱢᱟ ᱥᱟᱨᱦᱟᱣ᱾ ᱟᱨ ᱥᱤᱨᱩ ᱴᱩᱰᱩ, ᱥᱤᱨᱩ ᱴᱩᱰᱩᱭ ᱠᱚᱢᱮᱱᱴ ᱠᱟᱫᱟ, ᱟᱹᱰᱤ ᱱᱟᱯᱟᱭ ᱥᱟᱱᱛᱟᱞᱤ ᱠᱟᱞᱪᱟᱨ᱾ ᱥᱤᱨᱩ ᱴᱩᱰᱩ ᱜᱚᱢᱠᱮ, ᱥᱟᱱᱛᱟᱞᱤ ᱛᱷᱚᱴ ᱤᱭᱩᱴᱩᱵᱽ ᱪᱮᱱᱮᱞ ᱛᱚᱨᱚᱯ ᱠᱷᱚᱱ ᱟᱭᱢᱟ ᱟᱭᱢᱟ ᱥᱟᱨᱦᱟᱣ ᱤᱧ ᱪᱟᱞ ᱟᱵᱤᱱ ᱠᱟᱱᱟ᱾ ᱛᱟᱨᱯᱚᱨ ᱫᱚᱭ ᱠᱚᱢᱮᱱᱴ ᱠᱟᱫᱟ ᱥᱟᱢᱤᱨ ᱠᱤᱥᱠᱩ᱾ ᱥᱟᱢᱤᱨ ᱠᱤᱥᱠᱩ ᱜᱚᱢᱠᱮ ᱞᱟᱹᱭᱫᱟᱭ, ᱥᱟᱱᱛᱟᱲ ᱛᱮ ᱢᱮᱱ ᱢᱮ᱾ ᱟᱫᱚ ᱜᱚᱢᱠᱮ, ᱠᱤᱪᱷᱩ ᱠᱤᱪᱷᱩ ᱵᱷᱤᱰᱤᱭᱳ ᱨᱮᱦᱚᱸ ᱛᱷᱚᱲᱟ ᱦᱤᱱᱫᱤ ᱛᱮᱦᱚᱸ ᱥᱮ ᱤᱝᱞᱤᱥ ᱛᱮᱦᱚᱸ ᱛᱷᱚᱲᱟ ᱨᱚᱲᱚᱜᱼᱟ, ᱥᱮ ᱵᱟᱝᱞᱟ ᱛᱮᱦᱚᱸ ᱨᱚᱲᱚᱜᱼᱟ, ᱠᱟᱨᱚᱱ ᱡᱚᱛᱚ ᱡᱤᱱᱤᱥ ᱫᱚ ᱥᱟᱱᱛᱟᱲ ᱛᱮ ᱢᱟᱱᱮ ᱞᱟᱹᱭ ᱞᱮᱠᱷᱟᱡ ᱟᱭᱢᱟ ᱦᱚᱲ ᱵᱟᱠᱚ ᱵᱩᱡᱷᱟᱹᱣᱟ᱾ ᱮᱵᱟᱨ ᱦᱚᱭᱛᱳ ᱚᱠᱚᱭ ᱠᱚ ᱡᱷᱟᱲᱠᱷᱚᱸᱰ ᱨᱮ ᱦᱮᱱᱟᱜ ᱠᱚᱣᱟ, ᱩᱱᱠᱩ ᱫᱚ ᱛᱷᱚᱲᱟ ᱡᱷᱟᱲᱠᱷᱚᱸᱰ ᱦᱤᱱᱫᱤ ᱛᱮ ᱨᱚᱲ ᱟᱠᱚ ᱠᱷᱟᱡ ᱟᱹᱰᱤ ᱢᱚᱡᱽ ᱠᱚ ᱵᱩᱡᱷᱟᱹᱣᱟ᱾ ᱚᱱᱟᱛᱮ ᱦᱚᱲ ᱢᱮᱥᱟᱞ ᱦᱤᱱᱫᱤ, ᱥᱮ ᱵᱟᱝᱜᱟᱞ ᱨᱮ ᱚᱠᱚᱭ ᱦᱮᱱᱟᱜ ᱠᱚᱣᱟ, ᱩᱱᱠᱩ ᱫᱚ ᱦᱚᱲ ᱢᱮᱥᱟᱞ ᱵᱟᱝᱜᱟᱞ, ᱟᱵᱟᱨ ᱩᱲᱤᱭᱟ ᱨᱮᱦᱚᱸ ᱚᱠᱚᱭ ᱠᱚ ᱦᱮᱱᱟᱜ ᱠᱚᱣᱟ, ᱩᱱᱠᱩ ᱫᱚ ᱦᱚᱲ ᱢᱮᱥᱟᱞ ᱩᱲᱤᱭᱟ᱾ ᱚᱱᱠᱟᱜᱮ ᱟᱭᱢᱟ ᱦᱚᱲ ᱫᱚ ᱦᱚᱭᱛᱳ ᱟᱹᱞᱤᱧ ᱫᱚᱞᱤᱧ ᱨᱚᱲᱫᱟ ᱱᱚᱰᱮ ᱵᱟᱝᱜᱟᱞ ᱨᱮᱱᱟᱜ ᱦᱚᱲᱛᱮ, ᱮᱵᱟᱨ ᱡᱷᱟᱲᱠᱷᱚᱸᱰ ᱨᱮᱱ ᱚᱠᱚᱭ ᱦᱮᱱᱟᱜ ᱠᱚᱣᱟ, ᱩᱱᱠᱩ ᱫᱚ ᱦᱟᱸᱜ ᱛᱷᱚᱲᱟ ᱵᱟᱠᱚ ᱵᱩᱡᱽ ᱧᱚᱜᱟ, ᱥᱮ ᱵᱮᱝᱜᱚᱞ ᱢᱚᱫᱽᱫᱷᱮ ᱨᱮᱜᱮ ᱢᱮᱫᱽᱱᱤᱯᱩᱨ, ᱯᱩᱨᱩᱞᱤᱭᱟᱹ ᱱᱟᱠᱷᱟ ᱨᱮᱱ ᱥᱮ ᱩᱲᱤᱥᱥᱟ ᱱᱟᱠᱷᱟ ᱨᱮᱱ ᱚᱠᱚᱭ ᱠᱚ ᱥᱟᱱᱛᱟᱲ ᱵᱚᱭᱦᱟ ᱦᱮᱱᱟᱜ ᱵᱚᱱᱟ, ᱩᱱᱠᱩ ᱫᱚ ᱦᱟᱸᱜ ᱦᱚᱭᱛᱳ ᱱᱮᱛᱮᱱᱟᱜ ᱥᱟᱱᱛᱟᱲᱟᱜ ᱠᱟᱛᱷᱟ ᱟᱨ ᱚᱱᱛᱮᱱᱟᱜ ᱥᱟᱱᱛᱟᱲᱟᱜ ᱠᱟᱛᱷᱟ ᱦᱚᱭᱛᱳ ᱢᱤᱫ ᱵᱟᱨ ᱛᱷᱚᱲᱟ ᱡᱩᱫᱟᱹ ᱧᱚᱜᱚᱜᱼᱟ᱾ ᱟᱫᱚ ᱚᱱᱟ ᱠᱷᱟᱹᱛᱤᱨ ᱛᱮ ᱡᱩᱫᱤ ᱚᱱᱟ ᱡᱟᱭᱜᱟ ᱨᱮ ᱡᱩᱫᱤ ᱵᱟᱝᱞᱟ ᱥᱮ ᱦᱤᱱᱫᱤ ᱛᱮᱭ ᱨᱚᱲ ᱞᱮᱠᱷᱟᱡ, ᱛᱟᱦᱚᱞᱮ ᱫᱚ ᱦᱤᱱᱫᱤ ᱟᱨ ᱵᱟᱝᱞᱟ ᱫᱚ ᱜᱚᱴᱟ ᱜᱮ ᱮᱠᱤ ᱜᱮᱭᱟ᱾ ᱚᱱᱟ ᱤᱭᱟᱹᱛᱮ ᱚᱱᱟ ᱫᱚ ᱴᱚᱯ ᱨᱮᱠᱚ ᱵᱩᱡᱷᱟᱹᱣ ᱜᱚᱫᱟ, ᱠᱟᱨᱚᱱ ᱚᱱᱟ ᱛᱮᱜᱮ ᱦᱚᱭᱛᱳ ᱵᱚᱱ ᱯᱟᱲᱦᱟᱣ ᱠᱟᱱᱟ᱾ ᱟᱹᱞᱤᱧ ᱦᱚᱸ ᱥᱟᱱᱛᱟᱲ ᱛᱮᱫᱚ, ᱥᱟᱱᱛᱟᱲ ᱫᱚᱞᱤᱧ ᱵᱟᱲᱟᱭ ᱜᱮᱭᱟ, ᱥᱟᱱᱛᱟᱲ ᱛᱮᱦᱚᱸ ᱛᱤᱱᱟᱹᱜ ᱵᱟᱹᱞᱤᱧ ᱯᱟᱲᱦᱟᱣ ᱠᱟᱱᱟ, ᱵᱟᱝᱞᱟ ᱥᱮ ᱤᱝᱞᱤᱥ ᱛᱮᱫᱚ ᱟᱭᱢᱟ ᱚᱱᱟ ᱠᱷᱚᱱ ᱰᱷᱮᱨ ᱞᱤᱧ ᱯᱟᱲᱦᱟᱣ ᱠᱟᱱᱟ᱾ ᱚᱱᱟᱛᱮ ᱚᱱᱟ ᱜᱮ ᱴᱚᱯ ᱠᱚᱨᱮ ᱞᱤᱧ ᱵᱩᱡᱽ ᱜᱚᱫᱟ᱾ ᱚᱱᱠᱟ ᱜᱮ ᱚᱠᱚᱭ ᱠᱚᱦᱚᱸ ᱟᱵᱮᱱ ᱞᱮᱠᱟᱱ ᱫᱚᱨᱥᱚᱠ ᱢᱮᱱᱟᱜ ᱠᱚᱣᱟ, ᱩᱱᱠᱩ ᱦᱚᱸ ᱚᱱᱠᱟ ᱜᱮ ᱦᱟᱸᱜ ᱵᱟᱠᱚ ᱵᱩᱡᱽ ᱫᱟᱲᱮ ᱛᱮ ᱦᱤᱱᱫᱤ ᱛᱮ ᱥᱮ ᱮᱴᱟᱜ ᱯᱟᱹᱨᱥᱤ ᱛᱮ ᱪᱮᱱᱮᱞ ᱨᱮ ᱛᱷᱚᱲᱟ ᱛᱷᱚᱲᱟ ᱫᱚ ᱞᱟᱹᱭ ᱦᱩᱭᱩᱜ ᱜᱮᱭᱟ᱾ ᱟᱫᱚ ᱟᱢᱟᱜ ᱤᱭᱟᱹ ᱦᱚᱸ ᱴᱷᱤᱠ ᱜᱮᱭᱟ, ᱠᱚᱢᱮᱱᱴ ᱦᱚᱸ ᱟᱹᱰᱤ ᱵᱮᱥ ᱮᱢ ᱠᱚᱢᱮᱱᱴ ᱠᱟᱫᱟ, ᱠᱚᱢᱮᱱᱴ ᱡᱩᱛᱩᱜ ᱞᱮᱠᱟᱱᱟᱜ ᱜᱮᱢ ᱠᱚᱢᱮᱱᱴ ᱠᱟᱫᱟ᱾ ᱡᱮᱦᱮᱛᱩ ᱱᱩᱭ ᱫᱚ ᱥᱟᱱᱛᱟᱲ ᱪᱮᱱᱮᱞ ᱠᱟᱱᱟ ᱟᱨ ᱥᱟᱱᱛᱟᱲ ᱛᱮ ᱨᱚᱲ ᱢᱤᱛᱟᱹᱧ ᱠᱟᱱᱟ᱾ ᱟᱫᱚ ᱱᱚᱜᱼᱚᱭ ᱥᱟᱱᱛᱟᱲ ᱛᱮᱜᱮᱧ ᱞᱟᱹᱭᱫᱟ᱾ ᱱᱤᱭᱟᱹ ᱛᱟᱭᱚᱢ ᱫᱚᱭ ᱠᱚᱢᱮᱱᱴ ᱠᱟᱫᱟ, ᱵᱟᱭ ᱠᱚᱢᱮᱱᱴ ᱠᱟᱫᱟ, ᱢᱮᱱᱠᱷᱟᱱ ᱮᱱᱟ ᱧᱩᱛᱩᱢᱤᱧ ᱥᱟᱣᱩᱴ ᱟᱣᱩᱴ ᱠᱟᱛᱟᱭ ᱠᱟᱱᱟ, ᱡᱚᱭ ᱢᱩᱨᱢᱩ᱾ ᱠᱷᱟᱹᱞᱤ ᱵᱮᱥ ᱮ ᱩᱫᱩᱜ ᱠᱟᱫᱟ, ᱚᱱᱠᱟ ᱠᱟᱹᱴᱩᱵ ᱮ ᱩᱫᱩᱜ ᱠᱟᱫᱟ, ᱤᱢᱳᱡᱤ ᱠᱚ ᱢᱮᱛᱟᱜᱼᱟ, ᱚᱱᱟᱭ ᱩᱫᱩᱜ ᱠᱟᱫᱟ, ᱠᱩᱥᱤ ᱠᱟᱫᱟᱭ ᱟᱨᱠᱤ᱾ ᱛᱟᱨᱯᱚᱨ ᱫᱚᱭ ᱠᱚᱢᱮᱱᱴ ᱠᱟᱫᱟ ᱥᱚᱢ ᱢᱩᱨᱢᱩ ᱰᱤ, ᱜᱚᱢᱠᱮ ᱟᱢ ᱦᱚᱸ ᱟᱹᱰᱤ ᱱᱟᱯᱟᱭ, ᱟᱢᱮᱢ ᱠᱚᱢᱮᱱᱴ ᱠᱟᱫᱟ ᱥᱚᱢ ᱢᱩᱨᱢᱩ ᱰᱤ, ᱜᱚᱢᱠᱮ ᱱᱩᱠᱩ ᱪᱤᱱᱟ ᱨᱮᱱ ᱦᱚᱲ ᱫᱚ ᱪᱮᱫ ᱞᱟᱹᱜᱤᱫ ᱠᱚ ᱦᱮᱡ ᱞᱮᱱᱟ? ᱚ ᱜᱚᱢᱠᱮ, ᱟᱹᱰᱤ ᱱᱟᱯᱟᱭ᱾ ᱱᱩᱠᱩ ᱪᱤᱱᱟ ᱨᱮᱱ ᱦᱚᱲ ᱫᱚ ᱥᱯᱚᱱᱥᱟᱨ ᱠᱚ ᱦᱮᱡ ᱞᱮᱱᱟ᱾ ᱩᱱ ᱥᱚᱢᱚᱭ ᱫᱚ ᱵᱷᱟᱨᱚᱛ ᱟᱨ ᱪᱤᱱᱟ ᱥᱚᱢᱯᱚᱨᱠᱚ ᱢᱚᱡᱽ ᱜᱮ ᱛᱟᱦᱮᱸ ᱠᱟᱱᱟ, ᱟᱨ ᱱᱤᱛᱚᱜ ᱡᱮᱢᱚᱱ ᱠᱳᱵᱷᱤᱰ ᱥᱤᱪᱩᱭᱮᱥᱚᱱ ᱛᱟᱦᱮᱸ ᱠᱟᱱᱟ, ᱚᱱᱠᱟ ᱫᱚ ᱵᱟᱝ ᱛᱟᱦᱮᱸ ᱠᱟᱱᱟ ᱦᱟᱸᱜ᱾ ᱱᱤᱭᱟᱹ ᱵᱷᱤᱰᱤᱭᱳ ᱫᱚ 2 ᱵᱚᱪᱷᱚᱨ ᱞᱟᱦᱟᱨᱮ ᱟᱯᱞᱳᱰ ᱦᱩᱭ ᱞᱮᱱᱟ, 2-3 ᱵᱚᱪᱷᱚᱨ, ᱢᱚᱴᱟᱢᱩᱴᱤ 3 ᱵᱚᱪᱷᱚᱨ ᱦᱩᱭᱩᱜ ᱛᱮ ᱪᱟᱞᱟᱣ ᱮᱱᱟ᱾ ᱠᱚᱭᱮᱠ ᱫᱤᱱ ᱯᱚᱨ ᱜᱮ ᱦᱟᱸᱜ 3 ᱵᱚᱪᱷᱚᱨ ᱠᱚᱢᱯᱞᱤᱴᱚᱜᱼᱟ᱾ ᱵᱷᱟᱨᱚᱛ ᱞᱟᱹᱴᱩ ᱞᱟᱹᱴᱩ ᱤᱱᱰᱟᱥᱴᱨᱤ ᱨᱮ ᱪᱤᱱᱟ ᱜᱮ ᱠᱟᱹᱢᱤ ᱪᱟᱞᱟᱜ ᱠᱟᱱ ᱛᱟᱦᱮᱸ ᱠᱟᱱᱟ᱾ ᱩᱱ ᱥᱚᱢᱚᱭ ᱩᱱᱠᱩ ᱪᱤᱱᱟ ᱟᱨ ᱠᱚᱭᱮᱠ ᱡᱚᱱ ᱠᱚ ᱛᱟᱦᱮᱸ ᱠᱟᱱᱟ ᱪᱤᱱᱟ, ᱟᱨ ᱵᱟᱨ ᱯᱮ ᱦᱚᱲ ᱫᱚᱠᱚ ᱛᱟᱦᱮᱸ ᱠᱟᱱᱟ ᱢᱟᱞᱚᱭᱮᱥᱤᱭᱟᱱ᱾ ᱟᱫᱚ ᱩᱱᱠᱩ ᱵᱟᱱᱟᱨ ᱛᱚᱨᱚᱯ ᱠᱷᱚᱱ ᱩᱱᱠᱩ ᱤᱭᱟᱹ ᱠᱚ ᱦᱮᱡ ᱞᱮᱱᱟ, ᱛᱷᱚᱲᱟ ᱜᱚᱲᱚ ᱜᱚᱯᱚᱲᱚ ᱫᱚ ᱪᱮᱫ ᱞᱮᱠᱟ ᱦᱟᱸᱜ, ᱢᱟᱱᱮ ᱠᱤᱪᱷᱩ ᱴᱟᱠᱟ ᱯᱚᱭᱥᱟ ᱮᱢᱚᱜ ᱠᱟᱱ ᱛᱟᱦᱮᱱᱟ ᱠᱚ, ᱡᱤᱱᱤᱥ ᱯᱟᱹᱛᱤ, ᱥᱚᱝᱥᱟᱨ ᱨᱮᱱᱟᱜ ᱟᱭᱢᱟ ᱠᱤᱪᱷᱩ ᱨᱮᱸᱜᱮᱡ ᱦᱚᱲ ᱫᱚ ᱢᱟᱱᱮ ᱠᱚ ᱮᱢ ᱛᱩᱨᱟᱹᱣᱮᱫ ᱠᱚ ᱛᱟᱦᱮᱱᱟ ᱟᱨᱠᱤ᱾ ᱡᱮᱢᱚᱱ ᱦᱟᱸᱜ ᱚᱠᱚᱭ ᱠᱚ ᱦᱟᱸᱜ ᱠᱷᱨᱤᱥᱴᱟᱱ ᱵᱚᱭᱦᱟ ᱦᱮᱱᱟᱜ ᱯᱮᱭᱟ, ᱩᱱᱠᱩ ᱫᱚ ᱟᱹᱰᱤ ᱢᱚᱡᱽ ᱯᱮ ᱵᱩᱡᱟ, ᱚᱞᱚᱜ ᱯᱟᱲᱦᱟᱜ ᱠᱟᱱᱟ ᱯᱮ ᱟᱨ ᱥᱮ ᱥᱯᱚᱱᱥᱟᱨ ᱠᱚᱯᱮ ᱧᱟᱢ ᱵᱟᱲᱟ ᱠᱟᱫᱟ ᱦᱟᱸᱜ᱾ ᱟᱫᱚ ᱚᱱᱠᱟ ᱜᱮ ᱥᱯᱚᱱᱥᱟᱨ ᱠᱚ ᱦᱮᱡ ᱞᱮᱱᱟ᱾ ᱟᱨ ᱚᱠᱚᱭ ᱠᱚ ᱦᱟᱸᱜ ᱠᱷᱨᱤᱥᱴᱟᱱ ᱵᱚᱭᱦᱟ ᱵᱟᱝ ᱠᱟᱱᱟ ᱯᱮ, ᱟᱞᱚᱯᱮ ᱚᱥᱩᱵᱤᱫᱷᱟᱜ ᱛᱟᱵᱚᱱᱟ, ᱠᱟᱨᱚᱱ ᱥᱯᱚᱱᱥᱟᱨ ᱫᱚ ᱤᱭᱟᱹ ᱠᱟᱛᱷᱟ ᱠᱟᱱᱟ, ᱤᱝᱞᱤᱥ ᱠᱟᱛᱷᱟ ᱠᱟᱱᱟ᱾ ᱟᱫᱚ ᱦᱟᱸᱜ ᱚᱠᱚᱭ ᱠᱚ ᱵᱮᱜᱚᱨ ᱚᱞᱚᱜ ᱯᱟᱲᱦᱟᱜ ᱦᱚᱲ ᱦᱮᱱᱟᱜ ᱠᱚᱣᱟ ᱠᱷᱨᱤᱥᱴᱟᱱ ᱵᱚᱭᱦᱟ, ᱩᱱᱠᱩ ᱫᱚ ᱢᱤᱫ ᱜᱷᱟᱹᱲᱤᱡ ᱛᱮᱠᱚ ᱵᱩᱡᱟ, ᱠᱟᱨᱚᱱ ᱩᱱ ᱥᱚᱢᱚᱭ ᱨᱮ ᱥᱯᱚᱱᱥᱟᱨ ᱠᱚ ᱮᱢᱚᱜ ᱠᱟᱱ ᱛᱟᱦᱮᱱᱟ ᱜᱩᱦᱩᱢ, ᱪᱟᱣᱞᱮ, ᱥᱩᱱᱩᱢ, ᱜᱟᱹᱭ ᱰᱟᱝᱨᱟ, ᱢᱤᱦᱩ ᱢᱮᱨᱚᱢ, ᱚᱱᱠᱟ ᱜᱮ ᱟᱭᱢᱟ ᱠᱤᱪᱷᱩ ᱠᱚ ᱮᱢᱚᱜ ᱠᱟᱱ ᱛᱟᱦᱮᱱᱟ᱾ ᱟᱫᱚ ᱚᱱᱟᱛᱮ ᱵᱚᱞᱮ ᱥᱟᱹᱨᱤ ᱥᱮ ᱱᱟᱥᱮ ᱥᱟᱱᱛᱟᱲ ᱵᱚᱭᱦᱟ ᱠᱚᱠᱚ ᱧᱟᱢ ᱮᱫᱟ ᱥᱮ ᱵᱟᱝ, ᱚᱱᱟ ᱞᱟᱹᱜᱤᱫ ᱠᱚ ᱦᱮᱡ ᱞᱮᱱᱟ᱾ ᱟᱫᱚ ᱩᱱ ᱥᱚᱢᱚᱭ ᱨᱮᱱᱟᱜ ᱵᱷᱤᱰᱤᱭᱳ ᱠᱟᱱᱟ, ᱩᱱᱠᱩ ᱠᱚ ᱟᱛᱟᱝ ᱫᱟᱨᱟᱢ ᱦᱩᱭ ᱞᱮᱱᱟ᱾ ᱟᱨ ᱠᱤᱪᱷᱩ ᱠᱤᱪᱷᱩ ᱦᱚᱲ ᱫᱚ ᱚᱲᱟᱜ ᱦᱚᱸᱠᱚ ᱚᱲᱟᱜ ᱟᱫ ᱠᱚ ᱛᱟᱦᱮᱱᱟ᱾ ᱢᱟᱱᱮ ᱪᱮᱫ ᱤᱧ ᱞᱟᱹᱭᱟ? ᱴᱷᱤᱠ ᱜᱮᱭᱟ ᱜᱚᱢᱠᱮ, ᱥᱳᱢ ᱢᱩᱨᱢᱩ ᱜᱚᱢᱠᱮ, ᱟᱹᱰᱤ ᱢᱚᱡᱽ ᱮᱢ ᱤᱭᱟᱹ ᱠᱟᱫᱟ, ᱠᱚᱢᱮᱱᱴ ᱠᱟᱫᱟ᱾ ᱟᱫᱚ ᱢᱟᱧ ᱞᱟᱹᱭᱟᱫ ᱢᱮᱭᱟ᱾ ᱛᱟᱨᱯᱚᱨ ᱥᱳᱱᱩ ᱵᱟᱥᱠᱮ ᱜᱚᱢᱠᱮᱭ ᱢᱮᱱ ᱠᱟᱫᱟ, ᱥᱳᱱᱩ ᱵᱟᱥᱠᱮ, ᱠᱟᱦᱟᱸ ᱠᱮ ᱯᱨᱳᱜᱨᱟᱢ ᱠᱮ ᱰᱟᱱᱥ ᱦᱮ? ᱱᱤᱭᱟᱹ ᱫᱚ ᱳᱭᱮᱥᱴ ᱵᱮᱝᱜᱚᱞ ᱨᱮᱱᱟᱜ ᱢᱩᱨᱥᱤᱫᱟᱵᱟᱫᱽ ᱰᱤᱥᱴᱨᱤᱠᱴ ᱨᱮᱱᱟᱜ ᱯᱨᱳᱜᱨᱟᱢ ᱛᱟᱦᱮᱸ ᱠᱟᱱᱟ ᱩᱱ ᱥᱚᱢᱚᱭ ᱨᱮ᱾ ᱟᱨᱦᱚᱸ ᱟᱭᱢᱟ ᱠᱚᱢᱮᱱᱴ ᱦᱮᱱᱟᱜ ᱠᱟᱫᱟ᱾ ᱟᱫᱚ ᱚᱱᱟ ᱠᱚᱫᱚ ᱠᱤᱪᱷᱩ ᱠᱤᱪᱷᱩ ᱠᱚᱢᱮᱱᱴ ᱫᱚ ᱦᱟᱸᱜ ᱤᱧ ᱤᱜᱱᱳᱨ ᱫᱟ, ᱠᱟᱨᱚᱱ ᱛᱷᱚᱲᱟ ᱚᱱᱟ ᱠᱚᱫᱚ ᱵᱟᱝ ᱡᱩᱛᱩᱜᱼᱟ ᱤᱭᱩᱴᱩᱵᱽ ᱨᱮ᱾ ᱫᱤᱯᱚᱠ ᱵᱮᱥᱨᱟ ᱜᱚᱢᱠᱮ, ᱟᱵᱮᱱ ᱦᱚᱸᱵᱮᱱ ᱠᱚᱢᱮᱱᱴ ᱠᱟᱫᱟ, ᱟᱹᱰᱤ ᱢᱚᱡᱽ᱾ ᱴᱷᱤᱠ ᱜᱮᱭᱟ, ᱟᱵᱮᱱ ᱦᱚᱸ ᱟᱹᱰᱤ ᱢᱚᱡᱽ, ᱟᱭᱢᱟ ᱟᱭᱢᱟ ᱥᱟᱨᱦᱟᱣ᱾ ᱟᱵᱮᱱᱟᱜ ᱠᱚᱢᱮᱱᱴ ᱟᱞᱮ ᱧᱟᱢ ᱠᱟᱫᱟᱞᱮ᱾ ᱟᱨᱦᱚᱸ ᱚᱱᱠᱟᱜᱮ ᱟᱭᱢᱟ ᱦᱮᱱᱟᱜ ᱠᱟᱫᱟ᱾ ᱢᱤᱫᱴᱮᱡ ᱜᱚᱢᱠᱮ ᱧᱩᱛᱩᱢ ᱤᱧ ᱯᱟᱲᱦᱟᱣ ᱠᱟᱫᱟ ᱜᱮ, ᱵᱟᱠᱷᱟᱡ ᱵᱟᱝ ᱦᱩᱭᱩᱜ ᱠᱟᱱᱟ᱾ ᱩᱱᱤ ᱫᱚ ᱦᱩᱭᱩᱜ ᱠᱟᱱᱟ ᱱᱟᱣᱟ ᱥᱚᱝᱥᱟᱨ, ᱩᱱᱤᱭᱟᱜ ᱱᱟᱣᱟ ᱥᱚᱝᱥᱟᱨ ᱚᱯᱷᱤᱥᱤᱭᱟᱞ ᱠᱟᱱ ᱛᱟᱭᱟ᱾ ᱱᱟᱭᱤᱥ ᱵᱷᱤᱰᱤᱭᱳ, ᱩᱱᱤ ᱠᱚᱢᱮᱱᱴ ᱠᱟᱫᱟ, ᱱᱟᱭᱤᱥ ᱵᱷᱤᱰᱤᱭᱳ᱾ ᱱᱟᱣᱟ ᱥᱚᱝᱥᱟᱨ ᱚᱯᱷᱤᱥᱤᱭᱟᱞ ᱜᱚᱢᱠᱮ, ᱟᱢ ᱦᱚᱸ ᱟᱹᱰᱤ ᱟᱭᱢᱟ ᱟᱭᱢᱟ ᱥᱟᱨᱦᱟᱣ᱾ ᱟᱨ ᱦᱚᱭᱛᱳ ᱯᱮ ᱢᱮᱱᱟ, ᱪᱮᱫᱟᱜ ᱤᱧ ᱱᱤᱭᱟᱹ ᱥᱟᱣᱩᱴ ᱟᱣᱩᱴ ᱥᱮ ᱪᱮᱫᱟᱜ ᱤᱧ ᱱᱤᱭᱟᱹ ᱠᱚᱢᱮᱱᱴ ᱤᱧ ᱯᱟᱲᱦᱟᱣ ᱮᱫᱟ? ᱱᱤᱭᱟᱹ ᱛᱮᱫᱚ ᱟᱯᱮ ᱠᱚᱣᱟᱜ ᱦᱚᱸ ᱤᱭᱩᱴᱩᱵᱽ ᱨᱮ ᱥᱮ ᱡᱟᱦᱟᱸᱭ ᱠᱚ ᱢᱮᱱᱟᱜ ᱯᱮᱭᱟ, ᱩᱱᱠᱩ ᱟᱯᱮ ᱠᱚᱣᱟᱜ ᱦᱚᱸ ᱢᱤᱫᱴᱮᱱ ᱥᱟᱣᱩᱴ ᱟᱣᱩᱴ ᱠᱟᱛᱟ ᱯᱮ ᱠᱟᱱᱟ᱾ ᱟᱯᱮ ᱠᱚᱣᱟᱜ ᱪᱮᱱᱮᱞ ᱦᱚᱸᱠᱚ, ᱩᱱᱠᱩ ᱡᱟᱦᱟᱸᱭ ᱦᱟᱸᱜ ᱱᱤᱛᱚᱜ ᱫᱚᱨᱥᱚᱠ ᱠᱚ ᱧᱮᱞᱟ ᱱᱤᱭᱟᱹ ᱵᱷᱤᱰᱤᱭᱳ, ᱩᱱᱠᱩ ᱟᱯᱮᱭᱟᱜ ᱪᱮᱱᱮᱞ ᱦᱚᱸᱠᱚ ᱪᱟᱞᱟᱣ ᱫᱟᱲᱮᱭᱟᱜᱼᱟ ᱠᱚ, ᱧᱮᱞ ᱫᱟᱲᱮᱭᱟᱜᱼᱟ ᱠᱚ᱾ ᱟᱫᱚ ᱚᱱᱟ ᱛᱮᱫᱚ ᱤᱧᱟᱹᱜ ᱢᱚᱛᱚ ᱯᱨᱚᱯᱷᱤᱴ ᱫᱚ ᱵᱟᱝ, ᱟᱯᱮ ᱠᱚᱣᱟᱜ ᱦᱚᱸ ᱯᱨᱚᱯᱷᱤᱴ᱾ ᱟᱫᱚ ᱢᱟ ᱛᱟᱦᱚᱞᱮ ᱤᱱᱠᱟ ᱜᱮ, ᱟᱭᱢᱟ ᱟᱭᱢᱟ ᱥᱟᱨᱦᱟᱣ ᱥᱟᱱᱛᱟᱞᱤ ᱛᱷᱚᱴ ᱤᱭᱩᱴᱩᱵᱽ᱾